ᱥᱟᱱᱟᱢ ᱠᱚᱜᱮ ᱡᱚᱦᱟᱨ᱾ ᱟᱨ ᱛᱮᱦᱮᱧ ᱫᱚ ᱯᱟᱹᱨᱥᱤ ᱚᱯᱟᱨ ᱯᱩᱛᱷᱤ ᱨᱮᱱᱟᱜ ᱡᱟᱦᱟᱸ ᱜᱮ ᱠᱚᱱᱚᱲ ᱢᱮᱱᱟᱜ ᱟᱠᱟᱫ, ᱠᱚᱱᱚᱲ ᱢᱮᱱᱮᱛ ᱫᱚ ᱯᱳᱭᱮᱢ, ᱚᱱᱟ ᱱᱚᱣᱟ ᱢᱤᱫᱴᱟᱝ ᱵᱷᱤᱰᱤᱭᱳ ᱨᱮᱵᱚᱱ ᱧᱟᱢ ᱫᱟᱲᱮᱭᱟᱜᱼᱟ᱾ ᱱᱚᱣᱟ ᱯᱟᱹᱨᱥᱤ ᱚᱯᱟᱨ ᱯᱩᱛᱷᱤ ᱨᱮᱫᱚ ᱡᱚᱛᱚ ᱛᱮ 18 ᱜᱚᱴᱟᱝ ᱥᱟᱛᱟᱢ ᱢᱮᱱᱟᱜᱼᱟ᱾ ᱚᱱᱟ ᱠᱚ ᱢᱩᱫᱽᱨᱮ ᱛᱮᱦᱮᱧ ᱫᱚ ᱱᱟᱦᱟᱜ ᱡᱟᱦᱟᱸ ᱠᱚᱱᱚᱲ ᱢᱮᱱᱟᱜᱼᱟ, ᱛᱩᱨᱩᱭ ᱜᱚᱴᱟᱝ, ᱚᱱᱟ ᱱᱚᱰᱮ ᱡᱚᱛᱚ ᱠᱚᱱᱚᱲ ᱢᱤᱫ ᱫᱷᱟᱣ ᱛᱮᱵᱚᱱ ᱧᱟᱢᱟ᱾ ᱟᱨ ᱞᱟᱦᱟ ᱛᱮᱦᱚᱧ ᱞᱟᱹᱭ ᱟᱠᱟᱫᱼᱟ ᱟᱨ ᱛᱮᱦᱮᱧ ᱦᱚᱧ ᱞᱟᱹᱭ ᱛᱚᱨᱟᱭᱟ, ᱱᱚᱣᱟ ᱯᱟᱹᱨᱥᱤ ᱚᱯᱟᱨ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱟᱫᱚ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮᱦᱚᱸ ᱢᱮᱱᱟᱜ ᱟᱠᱟᱫ ᱠᱷᱟᱹᱛᱤᱨ ᱛᱮ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱟᱵᱚ ᱠᱟᱱᱟ᱾ ᱫᱮᱞᱟ ᱮᱱᱠᱷᱟᱱ ᱮᱛᱚᱦᱚᱵ ᱠᱷᱚᱱ ᱢᱩᱪᱟᱹᱫ ᱢᱤᱢᱤᱫᱴᱟᱝ ᱛᱮ ᱠᱚᱱᱚᱲ ᱱᱚᱰᱮ ᱵᱚᱱ ᱧᱮᱞ ᱤᱫᱤᱭᱟ᱾ ᱮᱛᱚᱦᱚᱵ ᱨᱮᱭᱟᱜ ᱠᱚᱱᱚᱲ ᱦᱩᱭᱩᱜ ᱠᱟᱱᱟ, ᱚᱱᱟ ᱦᱩᱭᱩᱜ ᱠᱟᱱᱟ ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱱᱚᱰᱮ ᱵᱚᱱ ᱯᱟᱲᱦᱟᱣᱟ, ᱥᱮᱛᱟᱜ ᱯᱟᱭᱟᱝ ᱟᱹᱰᱤ ᱱᱟᱯᱟᱭ ᱚᱠᱛᱮ ᱠᱟᱱ, ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱱᱚᱣᱟ ᱫᱚ ᱱᱟᱦᱟᱜ ᱱᱚᱰᱮ ᱡᱟᱦᱟᱸ ᱜᱮ ᱠᱷᱚᱫ ᱢᱮᱱᱟᱜ ᱟᱠᱟᱫ, ᱡᱷᱚᱛᱚ ᱠᱷᱚᱫ ᱨᱮᱱᱟᱜ ᱢᱩᱪᱟᱹᱫ ᱨᱮ ᱱᱚᱣᱟ ᱵᱟᱨᱭᱟ ᱞᱟᱹᱭᱤᱱ ᱫᱚ ᱫᱚᱦᱲᱟ ᱛᱟᱨᱟᱜᱼᱟ ᱢᱮᱱᱛᱮ ᱱᱚᱰᱮ ᱚᱞ ᱟᱠᱟᱫᱟᱭ᱾ ᱧᱤᱫᱟᱹ ᱟᱸᱜᱟ ᱜᱚᱫᱚᱜ ᱢᱟᱨᱥᱟᱞ ᱦᱮᱡ ᱟᱹᱜᱩ, ᱚᱲᱟᱜ ᱚᱲᱟᱜ ᱥᱤᱢ ᱠᱚ ᱠᱩᱲ ᱠᱩᱪᱩᱫ, ᱡᱟᱹᱯᱤᱫ ᱠᱷᱚᱱ ᱡᱚᱛᱚ ᱠᱚ ᱵᱮᱨᱮᱫ ᱵᱟᱲᱟᱜ, ᱚᱱᱟ ᱚᱠᱛᱮ ᱥᱮᱛᱟᱜ ᱯᱟᱭᱟᱝ ᱦᱩᱭᱩᱜ᱾ ᱥᱮᱛᱟᱜ ᱯᱟᱭᱟᱝ ᱟᱹᱰᱤ ᱱᱟᱯᱟᱭ ᱚᱠᱛᱮ ᱠᱟᱱ, ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱧᱩᱛᱟᱹᱛ ᱦᱚᱸ ᱵᱟᱝ ᱩᱱᱤᱛ ᱨᱟᱹᱛᱟᱹᱛ ᱦᱚᱸ ᱵᱟᱝ, ᱛᱮᱨᱮᱡ ᱟᱦᱞᱟ ᱛᱟᱨᱥᱮ ᱯᱩᱞᱩᱜ ᱥᱟᱺᱦᱤᱡ, ᱟᱹᱛᱩ ᱵᱟᱦᱮᱨ ᱴᱟᱺᱰᱤ ᱴᱤᱠᱚᱨ ᱠᱚᱨᱮ ᱦᱚᱸ ᱦᱚᱭ ᱫᱚ ᱦᱤᱥᱤᱫ ᱦᱤᱥᱤᱫ ᱨᱮᱭᱟᱲ ᱥᱟᱺᱦᱤᱡ, ᱥᱮᱛᱟᱜ ᱯᱟᱭᱟᱝ ᱟᱹᱰᱤ ᱱᱟᱯᱟᱭ ᱚᱠᱛᱮ ᱠᱟᱱ, ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱥᱟᱢᱟᱝ ᱱᱟᱠᱷᱟ ᱨᱮᱱᱟᱜ ᱥᱮᱨᱢᱟ ᱯᱷᱮᱰᱟᱛ ᱨᱮ ᱨᱟᱨᱟᱝ ᱟᱦᱞᱟ ᱩᱱᱤᱛ ᱛᱮᱨᱟᱝ ᱨᱟᱠᱟᱵ, ᱧᱮᱞ ᱟᱠᱟ ᱜᱮ ᱥᱟᱱᱟᱢ ᱨᱟᱹᱥᱠᱟᱹ ᱜᱮᱢ ᱟᱹᱭᱠᱟᱹᱣ᱾ ᱥᱟᱥᱟᱝ ᱟᱨᱟᱜ ᱚᱱᱟ ᱟᱹᱰᱤ ᱪᱮᱦᱨᱟ, ᱥᱮᱛᱟᱜ ᱯᱟᱭᱟᱝ ᱟᱹᱰᱤ ᱱᱟᱯᱟᱭ ᱚᱠᱛᱮ ᱠᱟᱱ, ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱠᱟᱹᱦᱩ ᱠᱤᱥᱱᱤ ᱟᱢᱟᱱ ᱚᱲᱮ ᱪᱮᱬᱮ ᱠᱚ ᱡᱚᱛᱚ ᱜᱮ ᱩᱱ ᱫᱚᱠᱚ ᱮᱵᱷᱮᱱ ᱜᱚᱫᱚᱜ, ᱨᱟᱨᱟᱝ ᱟᱦᱞᱟ ᱧᱮᱞᱛᱮ ᱯᱷᱤᱨ ᱟᱹᱯᱷᱤᱨ ᱟᱛᱮ ᱨᱟᱹᱥᱠᱟᱹ ᱜᱮᱠᱚ ᱨᱟᱹᱲᱟ ᱟᱹᱰᱤ ᱥᱚᱲᱚᱢ᱾ ᱥᱮᱛᱟᱜ ᱯᱟᱭᱟᱝ ᱟᱹᱰᱤ ᱱᱟᱯᱟᱭ ᱚᱠᱛᱮ ᱠᱟᱱ, ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱚᱠᱟ ᱨᱮᱫᱚ ᱡᱚ ᱵᱤᱞᱤ ᱠᱚ ᱧᱩᱨ ᱠᱚᱜ, ᱚᱱᱟ ᱠᱚᱦᱚᱸ ᱩᱱᱤᱛ ᱦᱟᱞᱟᱝ ᱧᱟᱢᱚᱜ, ᱟᱨᱦᱚᱸ ᱚᱠᱟ ᱨᱮᱫᱚ ᱵᱟᱦᱟ ᱠᱚ ᱥᱟᱲ ᱠᱚᱜ, ᱜᱚᱫ ᱡᱚᱝ ᱦᱚᱸ ᱟᱹᱰᱤ ᱨᱟᱹᱥᱠᱟᱹ ᱟᱹᱭᱠᱟᱹᱜ᱾ ᱥᱮᱛᱟᱜ ᱯᱟᱭᱟᱝ ᱟᱹᱰᱤ ᱱᱟᱯᱟᱭ ᱚᱠᱛᱮ ᱠᱟᱱ, ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱧᱮᱞ ᱡᱚᱝ ᱛᱮᱦᱚᱸ ᱟᱨ ᱟᱸᱡᱚᱢ ᱡᱚᱝ ᱛᱮᱦᱚᱸ ᱚᱱᱟ ᱡᱚᱦᱚᱛ ᱟᱹᱰᱤ ᱥᱟᱦᱟᱲ ᱟᱹᱭᱠᱟᱹᱜ, ᱦᱚᱲᱢᱚ ᱨᱮᱭᱟᱲᱚᱜ, ᱡᱤᱣᱤ ᱡᱩᱫᱟᱹᱥᱚᱜ, ᱢᱚᱱ ᱫᱷᱤᱢᱚᱱ ᱠᱚᱦᱚᱸ ᱱᱟᱣᱟ ᱟᱹᱨᱩᱜ᱾ ᱥᱮᱛᱟᱜ ᱯᱟᱭᱟᱝ ᱟᱹᱰᱤ ᱱᱟᱯᱟᱭ ᱚᱠᱛᱮ ᱠᱟᱱ, ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱵᱮᱨᱮᱫ ᱛᱚᱨᱟᱧ ᱟᱵ ᱦᱩᱛᱩᱢ ᱜᱚᱫᱚᱜᱼᱟ, ᱟᱹᱛᱩ ᱵᱟᱦᱮᱨᱤᱧ ᱫᱟᱹᱲ ᱚᱰᱚᱠᱚᱜᱼᱟ, ᱢᱤᱫ ᱟᱵᱷᱮᱲᱤᱧ ᱫᱟᱹᱲ ᱟᱹᱪᱩᱨ ᱜᱚᱫᱟ, ᱥᱮᱛᱟᱜ ᱯᱟᱭᱟᱝ ᱨᱮᱱᱟᱝ ᱦᱚᱭᱤᱧ ᱦᱟᱢᱟ᱾ ᱥᱮᱛᱟᱜ ᱯᱟᱭᱟᱝ ᱟᱹᱰᱤ ᱱᱟᱯᱟᱭ ᱚᱠᱛᱮ ᱠᱟᱱ, ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱦᱚᱲᱢᱚ ᱫᱟᱲᱮ ᱦᱚᱸ ᱛᱤᱧ ᱦᱟᱨᱟ ᱤᱫᱤᱜᱼᱟ, ᱫᱷᱤ ᱫᱟᱲᱮ ᱦᱚᱸ ᱛᱤᱧ ᱞᱟᱥᱮᱨᱚᱜᱼᱟ, ᱚᱞᱚᱜ ᱯᱟᱲᱦᱟᱣ ᱠᱚ ᱟᱨ ᱠᱟᱹᱢᱤ ᱮᱢᱟᱱ ᱠᱚ ᱥᱟᱱᱟᱢᱟᱜ ᱜᱮ ᱞᱟᱜᱤᱧ ᱜᱟᱱ ᱮᱱ ᱫᱚ᱾ ᱥᱮᱛᱟᱜ ᱯᱟᱭᱟᱝ ᱟᱹᱰᱤ ᱱᱟᱯᱟᱭ ᱚᱠᱛᱮ ᱠᱟᱱ, ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱱᱚᱣᱟ ᱠᱚᱱᱚᱲ ᱨᱮᱵᱚᱱ ᱧᱮᱞ ᱠᱮᱫ ᱜᱮᱭᱟ, ᱛᱤᱱᱟᱹᱝ ᱜᱟᱱ ᱚᱞ ᱠᱚᱫᱚ ᱱᱟᱦᱟᱜ ᱴᱟᱭᱯᱤᱝ ᱦᱩᱲᱟᱹᱜ ᱢᱮᱱᱟᱜ ᱟᱠᱟᱫ ᱜᱮᱭᱟ, ᱚᱱᱟ ᱠᱚᱫᱚ ᱯᱟᱲᱦᱟᱣ ᱥᱚᱡᱷᱮ ᱛᱟᱵᱚᱱ ᱯᱮ᱾ ᱤᱱᱟᱹ ᱛᱟᱭᱚᱢ ᱫᱚᱥᱟᱨ ᱠᱚᱱᱚᱲ ᱫᱚ ᱦᱩᱭᱩᱜ ᱠᱟᱱᱟ ᱨᱮᱰᱤᱭᱳ᱾ ᱨᱮᱰᱤᱭᱳ ᱠᱚ ᱢᱮᱛᱟᱜ ᱱᱚᱣᱟ ᱵᱟᱠᱚᱥ ᱞᱮᱠᱟᱱ ᱠᱚᱬ, ᱥᱟᱰᱮ ᱚᱪᱚᱭᱟᱭ ᱟᱹᱰᱤ ᱥᱟᱺᱜᱤᱧ ᱨᱮᱭᱟᱜ ᱨᱚᱲ᱾ ᱮᱴᱟᱜ ᱠᱚᱬ ᱥᱟᱶ ᱛᱟᱨ ᱪᱮ ᱟᱨ ᱡᱟᱦᱟᱱᱟᱜ ᱠᱚᱛᱮ ᱡᱚᱲᱟᱣ ᱵᱟᱹᱱᱩᱜ ᱟᱱ ᱱᱚᱣᱟ ᱤᱱᱟᱹ ᱥᱩᱢᱩᱝ ᱜᱮ᱾ ᱫᱤᱞᱞᱤ, ᱠᱚᱞᱠᱟᱛᱟ, ᱢᱟᱨᱟᱝ ᱢᱟᱨᱟᱝ ᱥᱚᱦᱚᱨ ᱠᱚᱨᱮ ᱱᱚᱣᱟ ᱨᱮᱱᱟᱜ ᱴᱮᱥᱚᱱ ᱢᱮᱱᱟᱜ, ᱦᱚᱲ ᱠᱚ ᱨᱚᱲ ᱚᱸᱰᱮ᱾ ᱡᱟᱦᱟᱸᱭ ᱴᱷᱮᱱ ᱜᱮ ᱱᱚᱣᱟ ᱠᱚᱬ ᱢᱮᱱᱟᱜ, ᱩᱱᱤ ᱫᱚ ᱚᱱᱟ ᱨᱚᱲ ᱠᱚ ᱥᱚᱸᱜᱮ ᱟᱸᱡᱚᱢ ᱱᱚᱣᱟ ᱠᱚᱬ ᱠᱷᱚᱱ᱾ ᱟᱹᱰᱤ ᱡᱩᱫᱟᱹ ᱜᱮ ᱱᱚᱣᱟ ᱠᱚᱬ ᱵᱮᱱᱟᱣ ᱟᱠᱟᱱ, ᱦᱟᱦᱟᱲᱟ ᱜᱮ ᱟᱹᱭᱠᱟᱹᱜ ᱠᱟᱱ ᱱᱚᱣᱟ ᱩᱭᱦᱟᱹᱨ ᱞᱮᱠᱷᱟᱱ᱾ ᱮᱱᱛᱮ ᱩᱱ ᱥᱟᱺᱜᱤᱧ ᱨᱮᱱᱟᱜ ᱨᱚᱲᱮ ᱟᱲᱟᱝ ᱚᱪᱚᱭ, ᱠᱟᱹᱴᱤᱡ ᱦᱚᱸ ᱵᱟᱭ ᱟᱫ ᱚᱪᱚᱭ, ᱤᱱᱠᱟᱹ ᱜᱮᱭ ᱨᱚᱲ᱾ ᱤᱠᱷᱟᱹᱱ ᱦᱟᱦᱟᱲᱟ ᱨᱮᱭᱟᱜ ᱠᱟᱛᱷᱟ ᱫᱚ ᱵᱟᱝ ᱠᱟᱱ, ᱟᱵᱚᱨᱮ ᱡᱚᱯᱚᱲᱟᱣ ᱠᱚ ᱵᱟᱹᱱᱩᱜ, ᱮᱱᱦᱚᱸ ᱵᱚ ᱟᱯᱟᱱᱡᱚᱢ᱾ ᱚᱱᱠᱟ ᱜᱮ ᱱᱚᱣᱟ ᱨᱮᱦᱚᱸ ᱢᱮᱱᱮᱠ ᱠᱚᱬ ᱛᱮᱫᱚ ᱛᱟᱠᱮᱨ ᱨᱟᱠᱟᱵ ᱠᱟᱱ ᱥᱟᱺᱜᱤᱧ ᱥᱟᱺᱜᱤᱧ ᱨᱮᱭᱟᱜ ᱨᱚᱲ᱾ ᱤᱱᱟᱹ ᱛᱟᱭᱚᱢ ᱟᱨ ᱢᱤᱫᱴᱟᱝ ᱠᱚᱱᱚᱲ ᱫᱚ ᱦᱩᱭᱩᱜ ᱠᱟᱱᱟ ᱵᱤᱡᱽᱞᱤ ᱵᱟᱹᱛᱤ᱾ ᱡᱩᱨᱩᱞ ᱡᱩᱨᱩᱞ ᱵᱤᱡᱽᱞᱤ ᱵᱟᱹᱛᱤ, ᱡᱩᱞᱩᱜ ᱢᱤᱫ ᱨᱟᱦᱟ, ᱥᱩᱱᱩᱢ ᱠᱚᱫᱚ ᱵᱟᱹᱱᱩᱜ ᱥᱩᱢᱟᱹᱫ, ᱛᱟᱨ ᱠᱚᱜᱮ ᱢᱮᱱᱟᱜ᱾ ᱵᱤᱡᱽᱞᱤ ᱫᱟᱲᱮ ᱛᱮᱜᱮ ᱱᱚᱣᱟ ᱵᱟᱹᱛᱤ ᱠᱚ ᱡᱩᱞᱩᱜ, ᱛᱟᱨ ᱛᱟᱨ ᱛᱮ ᱱᱚᱣᱟ ᱨᱮᱭᱟᱜ ᱫᱟᱲᱮ ᱫᱚ ᱦᱤᱡᱩᱜ᱾ ᱫᱟᱜ ᱡᱟᱹᱲᱤ ᱡᱚᱦᱚᱜ ᱨᱤᱢᱤᱞ ᱨᱤᱢᱤᱞ ᱛᱟᱯᱟᱠᱤᱡᱚᱜ, ᱦᱩᱰᱩᱨ ᱟᱛᱮ ᱵᱤᱡᱤᱨ ᱵᱤᱡᱤᱨ ᱵᱤᱡᱽᱞᱤ ᱢᱟᱞᱠᱟᱣ᱾ ᱚᱱᱠᱟ ᱜᱮ ᱱᱚᱣᱟ ᱵᱤᱡᱽᱞᱤ ᱠᱚᱲᱛᱮ ᱚᱢᱚᱱᱚᱜ, ᱢᱮᱫ ᱛᱮᱫᱚ ᱵᱟᱭ ᱧᱮᱞᱚᱜ ᱤᱠᱷᱟᱹᱱ ᱡᱚᱴᱮᱫ ᱞᱮᱠᱷᱟᱱ ᱜᱚᱜᱚᱡ᱾ ᱫᱟᱢᱳᱫᱚᱨ ᱟᱨ ᱦᱤᱨᱟᱹᱠᱩᱫ ᱨᱮ ᱠᱚᱲᱫᱚ ᱟᱹᱪᱩᱨᱚᱜ, ᱛᱟᱨ ᱛᱟᱨ ᱛᱮ ᱚᱸᱰᱮ ᱠᱷᱚᱱ ᱜᱮ ᱵᱤᱡᱽᱞᱤ ᱫᱚ ᱦᱤᱡᱩᱜ᱾ ᱱᱚᱣᱟ ᱛᱮᱫᱚ ᱤᱱᱟᱹ ᱵᱟᱹᱛᱤ ᱥᱩᱢᱩᱝ ᱫᱚ ᱵᱟᱝ ᱡᱩᱞᱩᱜ, ᱟᱨᱦᱚᱸ ᱟᱹᱰᱤ ᱞᱮᱠᱟᱱ ᱠᱟᱹᱢᱤ ᱜᱮ ᱦᱩᱭᱩᱜ᱾ ᱰᱷᱮᱨᱟ ᱯᱟᱝᱠᱷᱟ ᱦᱚᱭᱮ ᱤᱣᱤᱨ ᱦᱩᱦᱩᱭ ᱦᱚᱭ ᱚᱪᱚᱭ, ᱱᱚᱣᱟ ᱵᱤᱡᱽᱞᱤ ᱫᱟᱲᱮ ᱛᱮᱜᱮ ᱚᱱᱟ ᱠᱚ ᱟᱹᱪᱩᱨᱚᱜ᱾ ᱠᱟᱹᱨᱠᱷᱟᱱᱟ ᱨᱮᱱᱟᱝ ᱢᱟᱨᱟᱝ ᱢᱟᱨᱟᱝ ᱠᱚᱲ ᱠᱚ ᱱᱚᱣᱟ ᱵᱤᱡᱽᱞᱤ ᱫᱟᱲᱮ ᱛᱮᱜᱮ ᱞᱟᱲᱟᱣ ᱟᱹᱪᱩᱨᱚᱜ᱾ ᱱᱤᱛᱚᱜ ᱵᱚᱱ ᱧᱮᱞᱟ ᱨᱮᱞ ᱜᱟᱹᱰᱤ᱾ ᱦᱩᱫᱩ ᱦᱩᱫᱩ ᱨᱮᱞ ᱜᱟᱹᱰᱤ ᱦᱩᱫ ᱦᱩᱫᱟᱹᱣ ᱪᱟᱞᱟᱜ, ᱫᱷᱤᱨᱤ ᱛᱮ ᱛᱚᱞ ᱟᱠᱟᱱ ᱨᱮᱞ ᱥᱚᱲᱚᱠ ᱪᱮᱛᱟᱱ ᱛᱮ᱾ ᱥᱚᱲᱚᱠ ᱠᱷᱚᱱ ᱫᱚ ᱚᱠᱟ ᱥᱮᱫ ᱦᱚᱸ ᱵᱟᱭ ᱥᱮᱱ ᱠᱮ ᱮᱴᱟᱜ ᱠᱚᱜ, ᱪᱟᱠ ᱠᱚᱫᱚᱭ ᱫᱟᱹᱲ ᱠᱟᱜ ᱨᱮᱞ ᱟᱨ ᱨᱮᱞ ᱛᱮᱜᱮ᱾ ᱜᱟᱹᱰᱤ ᱨᱮᱭᱟᱜ ᱠᱚᱲ ᱫᱚ ᱛᱟᱭ ᱵᱚᱦᱚᱜ ᱨᱮ ᱢᱮᱱᱟᱜ ᱵᱷᱟᱯ ᱫᱚᱲ ᱛᱮ ᱞᱟᱲᱟᱣ ᱚᱱᱟ ᱤᱧᱡᱤᱱ ᱠᱚ ᱢᱮᱛᱟᱜ᱾ ᱚᱱᱟ ᱛᱟᱭᱚᱢ ᱫᱚ ᱵᱩᱜᱤ ᱟᱨ ᱵᱟᱹᱜᱤᱱ ᱠᱚ ᱠᱷᱚᱸᱡᱟ ᱠᱚᱜ᱾ ᱤᱧᱡᱤᱱ ᱞᱟᱲᱟᱣ ᱛᱚᱨᱟ ᱡᱚᱛᱚ ᱜᱟᱹᱰᱤ ᱠᱚ ᱞᱟᱲᱟᱣ᱾ ᱤᱧᱡᱤᱱ ᱨᱮᱫᱚ ᱪᱟᱞᱣᱟ ᱢᱮᱱᱟᱜ, ᱰᱷᱟᱭᱵᱚᱨ ᱠᱚ ᱢᱮᱛᱟᱜ, ᱩᱱᱤ ᱜᱮ ᱠᱚᱲ ᱫᱚᱭ ᱞᱟᱲᱟᱣ, ᱜᱟᱹᱰᱤ ᱫᱟᱹᱲ ᱟᱡᱛᱮ᱾ ᱛᱟᱭᱚᱢ ᱨᱮ ᱧᱮᱧᱮᱞᱤᱡ ᱢᱮᱱᱟᱭ, ᱜᱟᱨᱰ ᱥᱟᱦᱮᱵᱽ ᱠᱚ ᱢᱮᱛᱟᱭᱟ, ᱜᱟᱹᱰᱤ ᱨᱮᱭᱟᱜ ᱵᱩᱜᱤ ᱵᱟᱹᱲᱤᱡ ᱠᱟᱹᱢᱤ ᱩᱱᱤᱭ ᱧᱮᱞ᱾ ᱵᱟᱹᱜᱤᱱ ᱨᱮᱫᱚ ᱮᱢᱟᱱ ᱛᱮᱭᱟᱜ ᱡᱟᱹᱡᱤ ᱥᱟᱸᱵᱚ ᱠᱚᱜ, ᱵᱩᱜᱤ ᱠᱚᱨᱮ ᱫᱚ ᱥᱮᱱᱚᱜ ᱦᱚᱲ ᱠᱚ ᱫᱩᱲᱩᱵ ᱠᱚᱜ᱾ ᱩᱱᱟᱹᱜ ᱦᱟᱢᱟᱞ ᱨᱮᱦᱚᱸ ᱜᱟᱹᱰᱤ ᱟᱹᱰᱤ ᱞᱚᱜᱚᱱᱮ ᱫᱟᱹᱲ, ᱚᱠᱟ ᱨᱮᱦᱚᱸ ᱵᱟᱭ ᱛᱤᱸᱜᱩᱱ, ᱴᱮᱥᱚᱱ ᱨᱮᱫᱚᱭ ᱛᱤᱸᱜᱩᱱ᱾ ᱴᱮᱥᱚᱱ ᱨᱤᱱᱤᱡ ᱜᱚᱢᱠᱮ ᱴᱮᱥᱚᱱ ᱢᱟᱥᱴᱚᱨ ᱠᱚ ᱢᱮᱛᱟᱭ, ᱦᱚᱲ ᱠᱚ ᱴᱤᱠᱤᱴ ᱮ ᱮᱢᱟ ᱠᱚ ᱟᱨᱮ ᱫᱮᱡ ᱚᱪᱚ ᱠᱚ᱾ ᱟᱡ ᱥᱟᱶᱛᱮ ᱠᱟᱹᱢᱤ ᱦᱚᱲ ᱠᱚ ᱟᱨᱦᱚᱸ ᱢᱮᱱᱟᱜ ᱠᱚ, ᱡᱟᱭ ᱡᱤᱥ ᱠᱚ ᱟᱬᱜᱚᱱ ᱟᱨ ᱞᱟᱫᱮᱭᱟᱜ ᱠᱚ ᱞᱟᱫᱮ᱾ ᱫᱤᱞᱞᱤ, ᱠᱳᱞᱠᱟᱛᱟ, ᱵᱚᱢᱵᱮ, ᱢᱟᱫᱽᱨᱟᱡᱽ ᱮᱢᱟᱱ ᱛᱮ ᱜᱚᱴᱟ ᱯᱟᱲᱟ ᱫᱟᱹᱲ ᱟᱹᱪᱩᱨᱚᱜ ᱱᱚᱣᱟ ᱨᱮᱞ ᱜᱟᱹᱰᱤ᱾ ᱤᱫᱤᱭᱟᱜ ᱮ ᱤᱫᱤ ᱠᱟᱜ, ᱟᱹᱜᱩᱣᱟᱜ ᱮ ᱟᱹᱜᱩᱭ, ᱫᱤᱥᱚᱢ ᱨᱮᱭᱟᱜ ᱡᱟᱭ ᱡᱤᱥ ᱠᱚ ᱜᱚᱴᱟ ᱥᱟᱪᱟᱞ ᱟᱹᱪᱩᱨ᱾ ᱟᱨ ᱢᱤᱫᱴᱟᱝ ᱠᱚᱱᱚᱲ ᱵᱚᱱ ᱧᱮᱞᱟ, ᱚᱱᱟ ᱦᱩᱭᱩᱜ ᱠᱟᱱᱟ ᱩᱰᱟᱹᱱ ᱜᱟᱹᱰᱤ᱾ ᱵᱷᱚᱸ ᱵᱷᱚᱸ ᱩᱰᱟᱹᱱ ᱜᱟᱹᱰᱤ, ᱵᱷᱟᱶᱨᱟᱣ ᱛᱮ ᱪᱟᱞᱟᱜ ᱥᱮᱨᱢᱟ ᱨᱮ ᱟᱹᱰᱤ ᱞᱚᱜᱚᱱ ᱛᱮᱨᱟᱝ ᱥᱟᱨ ᱞᱮᱠᱟ, ᱪᱮᱬᱮ ᱞᱮᱠᱟ ᱜᱮ ᱧᱮᱞᱚᱜ ᱚᱱᱟ ᱯᱷᱟᱹᱠᱬᱟᱹᱜ ᱠᱚ ᱢᱮᱱᱟᱜ ᱢᱤᱫ ᱨᱟᱦᱟ ᱨᱟᱯ ᱨᱟᱯᱟ ᱯᱟᱥᱟᱨ ᱟᱠᱟᱱ ᱛᱟᱦᱮᱱ᱾ ᱢᱟᱲᱟᱝ ᱨᱮᱫᱚ ᱵᱚᱦᱚᱜ ᱢᱮᱱᱟᱜ ᱦᱟᱹᱠᱩᱣᱟᱜ ᱞᱮᱠᱟᱱ, ᱢᱩᱪᱟᱹᱫ ᱨᱮᱫᱚ ᱪᱩᱯᱤ ᱢᱮᱱᱟᱜ ᱥᱟᱲ ᱟᱠᱟᱱ ᱞᱮᱠᱟᱱ, ᱛᱟᱞᱟ ᱨᱮᱫᱚ ᱦᱚᱲᱢᱚ ᱢᱮᱱᱟᱜ ᱚᱲᱟᱜ ᱩᱱ ᱢᱟᱨᱟᱝ, ᱚᱱᱟ ᱨᱮᱫᱚ ᱟᱹᱰᱤ ᱦᱚᱲ ᱠᱚ ᱫᱩᱲᱩᱵ ᱛᱟᱦᱮᱸ ᱠᱚᱜ᱾ ᱨᱤᱢᱤᱞ ᱪᱮᱛᱟᱱ ᱨᱤᱢᱤᱞ ᱛᱟᱞᱟ ᱚᱱᱟ ᱥᱮᱱ ᱤᱫᱤᱜ, ᱪᱮᱫ ᱨᱮᱦᱚᱸ ᱵᱟᱭ ᱴᱷᱟᱠᱮᱫᱚᱜ, ᱛᱩᱧ ᱯᱟᱨᱚᱢ ᱤᱫᱤᱜ, ᱟᱬᱜᱚᱱ ᱨᱮᱭᱟᱜ ᱴᱷᱟᱶ ᱢᱮᱱᱟᱜ, ᱮᱨᱳᱰᱨᱟᱢ ᱠᱚ ᱢᱮᱛᱟᱜ, ᱚᱸᱰᱮ ᱩᱛᱟᱹᱨ ᱟᱬᱜᱚᱱ ᱟᱨ ᱢᱟᱨᱟᱝ ᱩᱛᱟᱹᱨ ᱧᱮᱞᱚᱜ᱾ ᱩᱱ ᱢᱟᱨᱟᱝᱟᱜ ᱦᱚᱸ ᱚᱱᱟ ᱥᱮᱨᱢᱟ ᱨᱮ ᱪᱟᱯᱮ ᱠᱚᱜ, ᱦᱟᱦᱟᱲᱟ ᱜᱮᱢ ᱟᱹᱭᱠᱟᱹᱣ ᱚᱱᱟ ᱪᱮᱫ ᱞᱮᱠᱟᱨᱮ ᱛᱟᱦᱮᱱ, ᱦᱚᱭ ᱫᱟᱲᱮ ᱛᱮ ᱚᱱᱟ ᱪᱟᱯᱮ ᱛᱟᱦᱮᱱ ᱠᱟᱱ, ᱫᱚᱨᱭᱟ ᱫᱟᱜ ᱨᱮ ᱡᱟᱦᱟᱡᱽ ᱪᱟᱯᱮ ᱠᱚᱜ ᱞᱮᱠᱟ᱾ ᱟᱹᱰᱤ ᱚᱠᱚᱡ ᱰᱷᱮᱨᱟ ᱯᱟᱝᱠᱷᱟ ᱚᱱᱟ ᱨᱮ ᱡᱩᱛ ᱟᱠᱟᱱ, ᱚᱱᱟ ᱠᱚ ᱟᱹᱪᱩᱨᱚᱜ ᱟᱫᱚ ᱦᱚᱭ ᱫᱟᱲᱮ ᱛᱮ ᱰᱷᱟᱠᱟᱜ, ᱫᱚᱨᱭᱟ ᱫᱟᱜ ᱨᱮ ᱡᱟᱦᱟᱡᱽ ᱪᱟᱞᱟᱜ ᱫᱟᱜ ᱫᱟᱲᱮ ᱛᱮᱜᱮ, ᱱᱚᱣᱟ ᱦᱚᱸ ᱚᱱᱠᱟ ᱜᱮ ᱪᱟᱞᱟᱜ ᱦᱚᱭ ᱫᱟᱲᱮ ᱛᱮᱜᱮ᱾ ᱟᱹᱰᱤ ᱡᱩᱛ ᱜᱮ ᱱᱚᱣᱟ ᱜᱟᱹᱰᱤ ᱛᱟᱹᱭ ᱜᱟᱱ ᱟᱠᱟᱱ, ᱦᱚᱭ ᱫᱟᱲᱮ ᱛᱮ ᱚᱱᱠᱟ ᱛᱮᱨᱟᱝ ᱪᱟᱞᱟᱜ ᱠᱟᱱ, ᱥᱟᱺᱜᱤᱧ ᱫᱤᱥᱚᱢ ᱥᱮᱱᱚᱜ ᱦᱚᱲ ᱠᱚ ᱱᱚᱣᱟ ᱨᱮᱠᱚ ᱫᱮᱡᱚᱜ, ᱢᱤᱫ ᱰᱚᱸᱰᱮᱠ ᱛᱮᱜᱮ ᱩᱱᱠᱩ ᱚᱸᱰᱮ ᱠᱚ ᱥᱮᱴᱮᱨᱚᱜ᱾ ᱱᱚᱣᱟ ᱯᱟᱹᱨᱥᱤ ᱚᱯᱟᱛ ᱯᱩᱛᱷᱤ ᱨᱮᱱᱟᱜ ᱢᱩᱪᱟᱹᱫ ᱩᱛᱟᱹᱨ ᱠᱚᱱᱚᱲ ᱫᱚ ᱦᱩᱭᱩᱜ ᱠᱟᱱᱟ ᱮᱱᱟᱝ ᱱᱤᱛᱟᱝ ᱫᱷᱤᱱᱟᱹᱝ᱾ ᱮᱱᱟᱝ ᱱᱤᱛᱟᱹᱝ ᱞᱮᱱ ᱟᱵᱚ ᱵᱚ ᱵᱮᱨᱮᱫ ᱮᱱ, ᱟᱵ ᱦᱩᱛᱩᱢ ᱠᱟᱛᱮ ᱵᱚ ᱠᱟᱹᱢᱤ ᱵᱟᱲᱟ ᱞᱮᱫ, ᱚᱠᱚᱭ ᱫᱚ ᱰᱟᱹᱨᱤ ᱠᱚᱭ ᱟᱲᱟᱜ ᱞᱮᱫ ᱠᱚ, ᱚᱠᱚᱭ ᱫᱚ ᱚᱲᱟᱜ ᱠᱚᱭ ᱡᱚᱜ ᱵᱟᱲᱟ ᱞᱮᱫ᱾ ᱤᱱᱟᱹ ᱠᱟᱛᱮ ᱫᱚᱵᱚ ᱯᱟᱲᱦᱟᱣ ᱵᱟᱲᱟ ᱞᱮᱫ᱾ ᱚᱱᱠᱟ ᱵᱟᱲᱟᱭ ᱛᱮᱜᱮ ᱟᱫᱚ ᱵᱮᱨᱮᱫ ᱛᱚᱨᱟᱫ ᱮᱱ ᱟᱵᱚ ᱦᱚᱸ ᱟᱫᱚ ᱩᱢ ᱡᱚᱢ ᱠᱟᱛᱮ ᱯᱚᱛᱚᱵ ᱟᱛᱮ ᱥᱠᱩᱞ ᱛᱮ ᱡᱚᱛᱚ ᱵᱚ ᱦᱮᱡ ᱮᱱ᱾ ᱱᱤᱛᱚᱝ ᱫᱚ ᱟᱵᱚ ᱯᱚᱛᱚᱵ ᱵᱚ ᱯᱟᱲᱦᱟᱣᱮᱫ, ᱱᱟᱣᱟ ᱱᱟᱣᱟ ᱟᱭᱢᱟ ᱜᱮ ᱠᱟᱛᱷᱟ ᱵᱚ ᱪᱮᱫ ᱮᱫ᱾ ᱢᱟᱪᱮᱫ ᱢᱟᱞᱟᱭ ᱢᱮᱱᱟᱭ, ᱟᱵᱚᱭ ᱞᱟᱹᱭ ᱟᱵᱚ ᱠᱟᱱ ᱠᱟᱛᱷᱟ ᱠᱚ ᱟᱨ ᱨᱚᱲ ᱠᱚᱵᱚ ᱩᱭᱦᱟᱹᱨ ᱫᱚᱦᱚ ᱡᱚᱝ᱾ ᱚᱠᱟ ᱠᱚᱜᱮ ᱵᱟᱝ ᱪᱮᱫ ᱦᱚᱫᱚᱜ ᱠᱟᱱ, ᱚᱱᱟ ᱠᱚ ᱞᱟᱹᱜᱤᱫ ᱫᱚ ᱟᱨᱦᱚᱸ ᱫᱮᱵᱚ ᱛᱮᱴᱮᱡᱟ᱾ ᱢᱚᱱᱮ ᱞᱟᱜᱟᱣ ᱠᱟᱛᱮ ᱞᱮᱛᱟᱲ ᱵᱚ ᱯᱟᱲᱦᱟᱣᱟ, ᱯᱟᱲᱦᱟᱣ ᱯᱟᱲᱦᱟᱣ ᱛᱮ ᱚᱱᱟ ᱵᱚ ᱯᱟᱲᱦᱟᱣ ᱞᱮᱴᱮᱡᱟ᱾ ᱫᱷᱤᱱᱟᱹᱝ ᱫᱚ ᱱᱟᱦᱟᱜ ᱟᱨᱦᱚᱸ ᱮᱴᱟᱜᱟᱜ ᱯᱚᱛᱚᱵ ᱵᱚ ᱯᱟᱲᱦᱟᱣᱟ, ᱟᱫᱚ ᱪᱷᱩᱴᱤᱜᱼᱟ᱾ ᱵᱟᱠᱮᱲ ᱨᱮᱦᱚᱸ ᱱᱟᱦᱟᱜ ᱟᱫᱚ ᱵᱚ ᱠᱟᱹᱢᱤᱭᱟ, ᱤᱱᱟᱹ ᱠᱟᱛᱮ ᱫᱚ ᱟᱫᱚ ᱵᱚ ᱠᱷᱤᱞᱚᱸᱰ ᱵᱟᱲᱟᱭᱟ᱾ ᱵᱮᱨᱦᱚᱸ ᱦᱟᱹᱱᱤᱭᱮ ᱟᱬᱜᱚ ᱤᱫᱤᱜ ᱠᱟᱱ, ᱛᱮᱦᱮᱧ ᱥᱤᱸᱜᱤ ᱦᱚᱸ ᱱᱟᱦᱟᱜ ᱯᱟᱨᱚᱢ ᱪᱟᱞᱟᱜᱼᱟ᱾ ᱚᱲᱟᱜ ᱛᱮᱵᱚ ᱨᱩᱣᱟᱹᱲ ᱥᱮᱴᱮᱨᱚᱜ ᱛᱮᱫᱚ ᱵᱮᱨᱮ ᱦᱟᱹᱥᱩᱨᱚᱜᱼᱟ, ᱟᱹᱭᱩᱵᱚᱜᱼᱟ ᱱᱟᱦᱟᱜ᱾ ᱤᱱᱟᱹ ᱠᱟᱛᱮ ᱫᱚ ᱧᱤᱫᱟᱹ ᱦᱩᱭᱩᱜᱼᱟ, ᱵᱟᱹᱛᱤ ᱡᱮᱨᱮᱫ ᱠᱟᱛᱮ ᱵᱚ ᱫᱩᱲᱩᱵ ᱢᱤᱫᱚᱜᱼᱟ᱾ ᱟᱨᱦᱚᱸ ᱱᱚᱣᱟ ᱠᱚᱵᱚ ᱯᱟᱲᱦᱟᱣ ᱟᱵᱟᱲᱟ, ᱠᱤᱫᱩᱜ ᱡᱚᱢ ᱠᱟᱛᱮ ᱫᱚᱵᱚ ᱡᱟᱹᱯᱤᱫ ᱡᱤᱨᱟᱹᱜᱼᱟ᱾ ᱮᱱᱟᱝᱟᱜ ᱵᱮᱨ ᱫᱚ ᱥᱟᱹᱛ ᱯᱟᱨᱚᱢᱮᱱ, ᱱᱤᱛᱚᱜᱟᱜ ᱵᱮᱨ ᱫᱚ ᱱᱚᱜᱼᱚᱭ ᱱᱤᱛᱚᱝ ᱡᱚᱦᱚᱜ ᱟᱠᱟᱱ, ᱫᱷᱤᱱᱟᱹᱝᱟᱜ ᱵᱮᱨ ᱫᱚ ᱟᱹᱣᱨᱤᱭᱟᱜᱼᱟ ᱱᱟᱦᱟᱜ, ᱫᱟᱨᱟ ᱠᱟᱱ ᱢᱮᱱᱛᱮ ᱚᱱᱟ ᱫᱟᱨᱟᱭ ᱱᱟᱝ ᱵᱚ ᱢᱮᱛᱟᱜ᱾ ᱱᱚᱜᱼᱚᱭ ᱱᱚᱝᱠᱟ ᱱᱚᱰᱮ ᱯᱟᱹᱨᱥᱤ ᱚᱯᱟᱨ ᱯᱩᱛᱷᱤ ᱨᱮᱱᱟᱜ ᱡᱟᱦᱟᱸ ᱛᱩᱨᱩᱭ ᱜᱚᱴᱟᱝ ᱠᱚᱱᱚᱲ ᱛᱟᱦᱮᱸ ᱠᱟᱱᱟ, ᱚᱱᱟ ᱫᱚ ᱢᱤᱢᱤᱫᱴᱟᱝ ᱛᱮ ᱡᱷᱚᱛᱚᱧ ᱯᱟᱲᱦᱟᱣ ᱪᱟᱵᱟ ᱟᱫ ᱵᱚᱱᱟ᱾ ᱯᱟᱹᱴᱷᱩᱣᱟᱹ ᱠᱚ ᱡᱟᱦᱟᱸᱭ ᱠᱚ ᱱᱚᱣᱟ ᱯᱩᱛᱷᱤ ᱠᱚ ᱵᱟᱝ ᱯᱮ ᱧᱟᱢᱮᱜᱼᱟ, ᱩᱱᱠᱩ ᱟᱯᱮ ᱱᱚᱰᱮ ᱠᱷᱚᱱ ᱦᱚᱸ ᱱᱚᱣᱟ ᱠᱚᱨᱮ ᱠᱷᱚᱱ ᱜᱚᱲᱚ ᱦᱟᱛᱟᱣ ᱠᱟᱛᱮ, ᱯᱟᱲᱦᱟᱣ ᱠᱟᱛᱮ, ᱪᱮᱫ ᱠᱟᱛᱮ ᱟᱨ ᱵᱤᱱᱤᱰ ᱠᱚᱯᱮ ᱚᱞ ᱫᱟᱲᱮᱭᱟᱜᱼᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱟᱨ ᱱᱤᱭᱟᱹ ᱛᱟᱭᱚᱢ ᱱᱟᱜ ᱫᱚᱥᱟᱨ ᱛᱮᱱᱟᱜ ᱵᱷᱤᱰᱤᱭᱳ ᱨᱮ ᱱᱚᱣᱟ ᱯᱟᱹᱨᱥᱤ ᱚᱯᱟᱨ ᱯᱩᱛᱷᱤ ᱨᱮ ᱡᱟᱦᱟᱸ ᱜᱮ ᱯᱚᱱᱚᱲ ᱠᱚ ᱢᱮᱱᱟᱜ ᱟᱠᱟᱫᱼᱟ ᱥᱮ ᱠᱟᱛᱷᱟ ᱠᱟᱹᱦᱱᱤ ᱠᱚ ᱢᱮᱱᱟᱜ ᱟᱠᱟᱫᱼᱟ, ᱚᱱᱟ ᱠᱚᱦᱚᱸ ᱟᱨ ᱢᱤᱫᱴᱟᱝ ᱵᱷᱤᱰᱤᱭᱳ ᱨᱮ ᱥᱚᱫᱚᱨ ᱟᱯᱮ ᱞᱟᱹᱜᱤᱫ ᱤᱧ ᱨᱤᱠᱟᱹᱭᱟ᱾ ᱟᱨ ᱡᱟᱦᱟᱸᱭ ᱠᱚ ᱱᱚᱣᱟ ᱵᱷᱤᱰᱤᱭᱳ ᱧᱮᱞ ᱠᱟᱛᱮ ᱜᱚᱲᱚ ᱯᱮ ᱧᱟᱢᱮᱜᱼᱟ, ᱱᱚᱣᱟ ᱥᱮᱭᱟᱨ ᱠᱟᱜ ᱛᱟᱵᱚᱱ ᱯᱮ, ᱡᱟᱛᱮ ᱡᱟᱦᱟᱸᱭ ᱯᱟᱹᱴᱷᱩᱣᱟᱹ ᱠᱚ ᱱᱚᱣᱟ ᱯᱩᱛᱷᱤ ᱠᱚ ᱵᱟᱝ ᱠᱚ ᱧᱟᱢᱮᱜᱼᱟ, ᱩᱱᱠᱩ ᱠᱚᱦᱚᱸ ᱱᱚᱣᱟ ᱠᱚᱨᱮ ᱠᱷᱚᱱ ᱜᱚᱲᱚ ᱠᱚ ᱧᱟᱢ ᱢᱟ᱾ ᱟᱨ ᱡᱟᱦᱟᱱᱟᱜ ᱡᱩᱫᱤ ᱠᱚᱢᱮᱱᱴ ᱨᱮᱱᱟᱜ ᱛᱟᱦᱮᱱᱟ, ᱠᱚᱢᱮᱱᱴ ᱠᱟᱛᱮ ᱯᱮ ᱞᱟᱹᱭ ᱫᱟᱲᱮᱭᱟᱜ ᱛᱟᱵᱚᱱᱟ᱾ ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ, ᱩᱱᱠᱩ ᱠᱚᱫᱚ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ ᱟᱨ ᱵᱮᱞ ᱟᱭᱠᱚᱱ ᱦᱚᱸ ᱚᱛᱟ ᱠᱟᱜ ᱛᱟᱵᱚᱱ ᱯᱮ᱾ ᱤᱱᱟᱹ ᱫᱚ ᱛᱟᱭᱚᱢ ᱫᱟᱨᱟᱢ ᱛᱮ ᱱᱚᱝᱠᱟᱱ ᱥᱮᱪᱮᱫ ᱨᱮᱱᱟᱜ ᱵᱷᱤᱰᱤᱭᱳ ᱠᱚ ᱦᱤᱡᱩᱜ ᱠᱷᱟᱱ ᱫᱚ ᱟᱯᱮ ᱴᱷᱮᱱ ᱞᱚᱜᱚᱱ ᱛᱮ ᱥᱮᱴᱮᱨᱚᱜᱼᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾